ᱡᱟᱦᱟᱸ ᱨᱟᱠᱷᱟ ᱫᱚᱦᱚ ᱥᱤᱴ ᱢᱮᱱᱟᱜᱼᱟ, ᱴᱷᱟᱶ ᱢᱮᱱᱟᱜᱼᱟ, ᱤᱱᱟᱹᱜ ᱜᱮ ᱟᱵᱚ ᱫᱚᱵᱚᱱ ᱧᱟᱢᱟ᱾ ᱤᱱᱟᱹᱜ ᱜᱮᱵᱚᱱ ᱧᱟᱢᱟ᱾ ᱩᱱᱠᱩ ᱠᱚ ᱴᱷᱤᱠᱟᱹ ᱧᱟᱢ ᱟᱠᱟᱫᱼᱟ, ᱦᱮᱸ, ᱡᱟᱦᱟᱸ ᱛᱤᱥ ᱪᱟᱹᱠᱨᱤ ᱵᱚᱱ ᱧᱟᱢ ᱟᱠᱟᱫ ᱠᱷᱟᱱ ᱫᱚ ᱚᱞᱪᱤᱠᱤ ᱛᱮᱵᱚᱱ ᱯᱟᱲᱦᱟᱣ ᱞᱮᱠᱷᱟᱱ ᱟᱵᱚ ᱜᱮᱵᱚᱱ ᱧᱟᱢᱟ ᱱᱟᱦᱟᱜ᱾ ᱦᱮᱸ᱾ ᱚᱱᱟ ᱫᱚᱠᱚ ᱴᱷᱤᱠᱟᱹ ᱟᱠᱟᱫᱼᱟ᱾ ᱴᱷᱤᱠᱟᱹ ᱟᱠᱟᱫᱼᱟ᱾ ᱮᱱᱠᱷᱟᱱ ᱚᱱᱟᱛᱮ ᱩᱱᱠᱩ ᱫᱚ ᱟᱹᱰᱤ ᱟᱸᱴ ᱠᱚ ᱯᱟᱲᱦᱟᱜ ᱠᱟᱱᱟ᱾ ᱮᱱᱠᱷᱟᱱ ᱱᱚᱜᱼᱚᱭ ᱡᱮᱵᱚᱱ ᱟᱸᱡᱚᱢᱮᱜᱼᱟ, ᱱᱩᱠᱤᱱ ᱡᱟᱦᱟᱸ ᱠᱤᱱ ᱞᱟᱹᱭᱮᱜᱼᱟ ᱜᱚᱢᱠᱮ ᱛᱤᱠᱤᱱ, ᱟᱵᱚ ᱡᱟᱦᱟᱸ ᱵᱚᱱ ᱯᱟᱲᱦᱟᱜ ᱠᱟᱱᱟ, ᱟᱵᱚ ᱢᱟ ᱩᱱᱟᱹᱜ ᱵᱟᱵᱚᱱ ᱡᱳᱨᱮᱜᱼᱟ, ᱩᱱᱠᱩ ᱫᱤᱠᱩ ᱩᱱᱟᱹᱜ ᱠᱚ ᱡᱳᱨᱮᱜᱼᱟ᱾ ᱟᱹᱰᱤ ᱟᱸᱴ ᱠᱚ ᱪᱷᱩᱴᱟᱹᱣ ᱠᱟᱱᱟ ᱱᱚᱣᱟ ᱚᱞᱪᱤᱠᱤ ᱛᱮ ᱯᱟᱲᱦᱟᱜ ᱥᱮ ᱟᱵᱚᱣᱟᱜ ᱥᱟᱱᱛᱟᱲᱤ ᱛᱮ ᱯᱟᱲᱦᱟᱜ᱾ ᱢᱮᱱᱠᱷᱟᱱ ᱜᱚᱢᱠᱮ, ᱱᱚᱣᱟ ᱡᱷᱟᱲᱠᱷᱚᱸᱰ ᱨᱤᱧ ᱧᱮᱞᱮᱜᱼᱟ, ᱚᱞᱪᱤᱠᱤ ᱤᱫᱤ ᱠᱟᱛᱮ ᱟᱹᱰᱤ ᱡᱳᱨ ᱨᱟᱯᱟᱪᱟᱜ ᱪᱟᱞᱟᱜ ᱠᱟᱱᱟ᱾ ᱚᱱᱟ ᱤᱫᱤ ᱠᱟᱛᱮ ᱟᱹᱵᱤᱱ ᱡᱟᱦᱟᱱᱟᱜ ᱢᱮᱱᱟ ᱵᱤᱱ? ᱦᱮᱸ, ᱢᱮᱱᱟᱞᱤᱧ᱾ ᱠᱟᱛᱷᱟ ᱱᱚᱝᱠᱟ ᱠᱟᱱᱟ᱾ ᱨᱟᱯᱟᱪᱟᱜ ᱢᱟᱱᱮ ᱢᱤᱫᱴᱟᱝ ᱛᱟᱞᱟ ᱞᱤᱧ ᱠᱮᱪᱮᱫ ᱵᱤᱱᱟ᱾ ᱚᱱᱟ ᱨᱟᱯᱟᱪᱟᱜ ᱢᱟᱱᱮ ᱚᱠᱚᱭ ᱫᱚ ᱚᱞ ᱪᱤᱠᱤ, ᱚᱠᱚᱭ ᱫᱚ ᱨᱳᱢᱟᱱ ᱪᱤᱠᱤ, ᱚᱠᱚᱭ ᱫᱚ ᱵᱟᱝᱞᱟ ᱪᱤᱠᱤ ᱛᱮ᱾ ᱵᱮᱝᱜᱚᱞ ᱨᱮ ᱵᱟᱝᱞᱟ ᱤᱭᱟᱹ ᱠᱚᱦᱚᱸ ᱢᱮᱱᱟᱜ ᱠᱚᱣᱟ, ᱢᱮᱱᱠᱷᱟᱱ ᱩᱱᱠᱩ ᱫᱚ ᱵᱟᱹᱭ ᱵᱟᱹᱭ ᱛᱮᱠᱚ ᱦᱟᱹᱯᱤᱫᱚᱜ ᱠᱟᱱᱟ ᱵᱟᱝ ᱫᱚ᱾ ᱦᱮᱸ, ᱦᱮᱸ᱾ ᱚᱸᱰᱮ ᱫᱚ ᱚᱞ ᱪᱤᱠᱤ ᱜᱮ, ᱚᱱᱠᱟ ᱤᱧ ᱫᱩᱧ ᱟᱸᱡᱚᱢ ᱟᱠᱟᱫᱼᱟ᱾ ᱢᱮᱱᱠᱷᱟᱱ ᱟᱵᱚ ᱱᱚᱣᱟ ᱡᱷᱟᱲᱠᱷᱚᱸᱰ ᱨᱮ, ᱱᱚᱣᱟ ᱡᱷᱟᱲᱠᱷᱚᱸᱰ ᱨᱮᱫᱚ ᱱᱤᱛᱚᱜ ᱦᱚᱸ ᱨᱟᱯᱟᱪᱟᱜ ᱪᱟᱞᱟᱜ ᱠᱟᱱ ᱜᱮᱭᱟ᱾ ᱚᱠᱚᱭ ᱫᱚᱠᱚ ᱢᱮᱱᱟ ᱨᱳᱢᱟᱱ ᱛᱮᱜᱮ ᱟᱞᱮ ᱫᱚᱞᱮ ᱚᱞ ᱯᱟᱲᱦᱟᱜᱼᱟ, ᱚᱠᱚᱭ ᱫᱚᱠᱚ ᱢᱮᱱᱮᱫᱼᱟ ᱫᱮᱵᱽᱱᱟᱜᱽᱨᱤ ᱛᱮᱜᱮ ᱟᱞᱮᱭᱟᱜ ᱫᱚ ᱵᱷᱟᱹᱜᱤ ᱯᱩᱥᱴᱟᱹᱜ ᱠᱟᱱᱟ᱾ ᱢᱮᱱᱠᱷᱟᱱ ᱩᱱᱠᱩ ᱪᱮᱫ ᱵᱤᱱ ᱢᱮᱛᱟ ᱠᱚᱣᱟ, ᱱᱚᱣᱟ ᱡᱮ ᱱᱚᱝᱠᱟᱱ ᱠᱟᱛᱷᱟ ᱠᱚ ᱨᱚᱲᱮᱫᱼᱟ ᱡᱮ ᱚᱞ ᱪᱤᱠᱤ ᱛᱮᱠᱤ ᱵᱟᱝ ᱯᱩᱥᱴᱟᱹᱜ ᱠᱟᱱᱟ ᱱᱚᱣᱟ? ᱦᱮᱸ, ᱦᱮᱸ, ᱱᱚᱣᱟ ᱠᱟᱛᱷᱟ ᱫᱚ ᱱᱟᱯᱟᱭ ᱠᱟᱛᱷᱟ ᱜᱮ᱾ ᱛᱟᱞᱟᱨᱮ ᱠᱤᱪᱷᱩ ᱜᱟᱱ ᱱᱚᱝᱠᱟᱱᱟᱜ ᱤᱭᱟᱹ ᱠᱚᱵᱚᱱ ᱧᱮᱞ ᱵᱟᱲᱟ ᱠᱮᱜᱼᱟ, ᱟᱸᱡᱚᱢ ᱵᱟᱲᱟ ᱠᱮᱜᱼᱟ ᱵᱚᱱ ᱡᱮ ᱠᱤᱪᱷᱩ ᱜᱟᱱ ᱨᱟᱯᱟᱪᱟᱜ, ᱦᱮᱸ, ᱨᱟᱯᱟᱪᱟᱜ ᱫᱚ ᱱᱚᱝᱠᱟᱜ ᱠᱟᱱᱟ, ᱠᱤᱪᱷᱩ ᱜᱟᱱ ᱟᱵᱚᱨᱮᱱ ᱦᱚᱲ ᱜᱮᱠᱚ ᱢᱮᱱᱮᱫ ᱛᱟᱦᱮᱸ ᱠᱟᱱᱟ ᱡᱮ ᱵᱟᱝᱟ, ᱥᱟᱱᱛᱟᱞᱤ ᱞᱟᱹᱜᱤᱫ ᱛᱮᱫᱚ ᱫᱮᱵᱽᱱᱟᱜᱽᱨᱤ ᱜᱮ ᱱᱟᱯᱟᱭ ᱠᱟᱱᱟ᱾ ᱴᱷᱤᱠ ᱜᱮᱭᱟ, ᱟᱫᱚ ᱚᱞᱪᱤᱠᱤ ᱠᱚ ᱵᱤᱨᱳᱫᱮᱫ ᱛᱟᱦᱮᱸ ᱠᱚ, ᱚᱞᱪᱤᱠᱤ ᱤᱫᱤ ᱠᱟᱛᱮ ᱟᱹᱰᱤ, ᱢᱟᱱᱮ, ᱱᱚᱝᱠᱟ ᱦᱚᱸᱠᱚ ᱢᱮᱱᱟ ᱡᱮ ᱚᱞᱪᱤᱠᱤ ᱫᱚ ᱵᱟᱭ ᱵᱮᱥᱟ, ᱩᱪᱪᱟᱨᱚᱱ ᱴᱷᱤᱠ ᱵᱟᱝ ᱦᱩᱭᱩᱜ ᱠᱟᱱᱟ, ᱱᱚᱝᱠᱟᱱ ᱠᱟᱛᱷᱟ ᱠᱚ ᱢᱮᱱᱮᱫ ᱛᱟᱦᱮᱸᱫ᱾ ᱠᱟᱛᱷᱟ ᱫᱚ, ᱢᱟᱨᱟᱝ ᱠᱟᱛᱷᱟ ᱫᱚ ᱱᱚᱣᱟ ᱠᱟᱱᱟ, ᱩᱱᱠᱩ ᱡᱟᱦᱟᱸᱭ ᱠᱚᱠᱚ ᱢᱮᱱᱮᱫᱼᱟ, ᱩᱱᱠᱩ ᱫᱚ ᱦᱟᱸᱜ ᱡᱟᱦᱟᱸ ᱠᱚ ᱚᱞ ᱯᱟᱲᱦᱟᱣ ᱟᱠᱟᱱᱟ, ᱥᱟᱱᱛᱟᱞᱤ ᱰᱤᱜᱽᱨᱤ ᱠᱚ ᱦᱟᱛᱟᱣ ᱟᱠᱟᱫᱟ, ᱩᱱᱠᱩ ᱫᱚ ᱡᱚᱛᱚ ᱫᱮᱵᱽᱱᱟᱜᱽᱨᱤ ᱛᱮᱜᱮ ᱠᱚ ᱦᱟᱛᱟᱣ ᱟᱠᱟᱫᱟ᱾ ᱤᱱᱟᱹ ᱯᱚᱨᱮ ᱱᱤᱛᱚᱜ ᱢᱤᱫᱴᱟᱝ ᱱᱚᱝᱠᱟᱱᱟᱜ ᱠᱟᱛᱷᱟ ᱪᱟᱞᱟᱜ ᱠᱟᱱᱟ ᱡᱮ ᱟᱵᱚᱣᱟᱜ ᱥᱟᱱᱛᱟᱞᱤ ᱞᱟᱹᱜᱤᱫ ᱛᱮᱫᱚ ᱚᱞᱪᱤᱠᱤ ᱜᱮᱵᱚᱱ ᱞᱟᱹᱜᱩ ᱦᱚᱪᱚᱭᱟ᱾ ᱟᱹᱰᱤᱜᱟᱱ ᱦᱚᱲ ᱵᱚᱱ ᱢᱮᱱᱮᱫᱼᱟ, ᱱᱚᱣᱟ ᱢᱤᱫᱴᱟᱝ ᱫᱟᱵᱟᱣ ᱢᱮᱱᱟᱜ ᱛᱟᱵᱚᱱᱟ ᱡᱮ ᱚᱞᱪᱤᱠᱤ ᱛᱮᱜᱮ ᱦᱩᱭᱩᱜ ᱢᱟ᱾ ᱟᱫᱚ ᱩᱱᱠᱩᱣᱟᱜ ᱫᱚ ᱱᱚᱣᱟ ᱪᱤᱱᱛᱟᱹ ᱵᱷᱟᱵᱽᱱᱟ ᱠᱟᱱᱟ, ᱡᱩᱫᱤ ᱦᱚᱸ ᱚᱞᱪᱤᱠᱤ ᱛᱮ ᱦᱩᱭᱩᱜᱼᱟ, ᱮᱱᱠᱷᱟᱱ ᱟᱵᱚ ᱫᱚᱵᱚᱱ ᱵᱮᱠᱟᱨᱚᱜᱼᱟ᱾ ᱪᱮᱫᱟᱜ? ᱩᱱᱠᱩ ᱚᱞᱪᱤᱠᱤ ᱵᱟᱠᱚ ᱵᱟᱲᱟᱭᱟ᱾ ᱢᱟᱨᱟᱝ ᱠᱟᱛᱷᱟ ᱫᱚ ᱤᱱᱟᱹ ᱜᱮ ᱠᱟᱱᱟ, ᱡᱟᱦᱟᱱᱟᱜ ᱫᱚ ᱪᱮᱫ ᱦᱚᱸ ᱵᱟᱝ ᱠᱟᱱᱟ᱾ ᱟᱪᱪᱷᱟ, ᱛᱟᱞᱟ ᱨᱮᱞᱤᱧ ᱢᱮᱱᱟ, ᱟᱹᱵᱤᱱ ᱦᱚᱸᱛᱚ ᱵᱟᱱᱟ ᱦᱚᱲ ᱵᱟᱝ ᱫᱚ ᱯᱟᱹᱦᱤᱞ ᱫᱚ ᱱᱚᱜᱼᱚᱭ ᱡᱷᱟᱲᱠᱷᱚᱸᱰ ᱯᱚᱱᱚᱛ ᱨᱮ ᱡᱟᱦᱟᱸ ᱟᱵᱚᱣᱟᱜ ᱯᱟᱹᱨᱥᱤ ᱛᱮ ᱯᱟᱲᱦᱟᱣ ᱦᱩᱭᱱᱟ, ᱥᱟᱱᱛᱟᱲᱤ ᱯᱟᱹᱨᱥᱤ, ᱢᱮᱱᱠᱷᱟᱱ ᱚᱞ ᱪᱤᱠᱤ ᱛᱮᱢᱟ ᱯᱟᱲᱦᱟᱣ ᱵᱟᱝ ᱦᱩᱭ ᱟᱠᱟᱱᱟ᱾ ᱟᱹᱵᱤᱱ ᱦᱚᱸ ᱯᱟᱞᱮᱱ ᱫᱮᱵᱽᱱᱟᱜᱽᱨᱤ ᱪᱤᱠᱤ ᱛᱮ ᱥᱮ ᱞᱤᱯᱤ ᱛᱮᱜᱮ ᱵᱤᱱ ᱚᱞ ᱯᱟᱲᱦᱟᱣ ᱟᱠᱟᱱᱟ᱾ ᱮᱱᱠᱷᱟᱱ ᱟᱹᱵᱤᱱ ᱪᱤᱠᱟᱹᱛᱮ ᱪᱤᱠᱤ ᱵᱤᱱ ᱥᱟᱯᱳᱨᱴᱮᱜᱼᱟ? ᱦᱮᱸ᱾ ᱩᱱᱠᱩ ᱵᱟᱠᱚ ᱥᱟᱯᱳᱨᱴᱮᱜᱼᱟ᱾ ᱠᱟᱛᱷᱟ ᱱᱚᱝᱠᱟ ᱵᱟᱭ ᱜᱟᱱᱚᱜ ᱠᱟᱱᱟ ᱠᱤ ᱱᱚᱣᱟ ᱪᱤᱠᱤ ᱛᱮ ᱚᱞ, ᱚᱞ ᱪᱤᱠᱤ ᱛᱮ ᱚᱞ ᱵᱟᱝ ᱯᱩᱥᱴᱟᱹᱜ ᱠᱟᱱᱟ? ᱟᱹᱵᱤᱱ ᱪᱮᱫ ᱵᱤᱱ ᱱᱚᱝᱠᱟᱜ ᱠᱟᱱᱟ ᱱᱟᱜ, ᱮᱛᱚᱦᱚᱵ ᱨᱮ ᱟᱵᱚ ᱫᱚ ᱯᱟᱹᱦᱤᱞ ᱫᱚ ᱚᱞᱚᱜ ᱯᱟᱲᱦᱟᱣ ᱫᱚ ᱛᱟᱞᱟ ᱨᱮᱫᱚ ᱵᱟᱝ ᱛᱟᱦᱮᱸ ᱠᱟᱱᱟ᱾ ᱟᱹᱰᱤ ᱥᱮᱫᱟᱭ ᱨᱮᱫᱚ ᱟᱵᱚᱣᱟᱜ ᱡᱟᱦᱟᱸ ᱞᱳᱠ ᱜᱤᱛ ᱪᱮ ᱦᱚᱲ ᱥᱮᱨᱮᱧ ᱡᱟᱦᱟᱸ ᱢᱮᱱᱟᱜᱼᱟ, ᱚᱱᱟ ᱦᱚᱲ ᱥᱮᱨᱮᱧ ᱨᱮᱫᱚ ᱟᱵᱚᱣᱟᱜ ᱢᱟᱨᱮ ᱱᱟᱜᱟᱢ ᱨᱮᱭᱟᱜ ᱠᱟᱛᱷᱟ ᱛᱚᱞ ᱫᱚᱦᱚ ᱢᱮᱱᱟᱜᱼᱟ᱾ ᱟᱫᱚ ᱯᱟᱹᱦᱤᱞ ᱫᱚ ᱯᱟᱞᱮᱱ ᱟᱵᱚᱣᱟᱜ ᱚᱞ ᱠᱚᱫᱚ ᱛᱟᱦᱮᱸ ᱠᱟᱱ ᱜᱮᱭᱟ, ᱪᱮᱫᱟᱜ ᱥᱮ ᱚᱱᱠᱟ ᱥᱮᱨᱮᱧ ᱢᱮᱱᱟᱜᱼᱟ, ᱢᱩᱨᱢᱩ ᱴᱷᱟᱹᱠᱩᱨ ᱮ ᱱᱚᱱᱚᱞ ᱠᱟᱱ, ᱠᱚᱭᱰᱟ ᱜᱟᱲ ᱛᱮ ᱞᱤᱠᱷᱚᱱ ᱪᱟᱞᱟᱜ ᱠᱟᱱ, ᱱᱚᱝᱠᱟᱱᱟᱜ ᱥᱮᱨᱮᱧ ᱛᱮᱫᱚ ᱟᱵᱚ ᱱᱚᱣᱟ ᱜᱮᱵᱚᱱ ᱵᱩᱡᱷᱟᱹᱣ ᱧᱟᱢ ᱫᱟᱲᱮᱭᱟᱜᱼᱟ ᱡᱮ ᱵᱟᱝ ᱯᱟᱹᱦᱤᱞ ᱫᱚ ᱚᱞ ᱯᱟᱲᱦᱟᱣ ᱛᱟᱦᱮᱸ ᱠᱟᱱ ᱛᱟᱦᱮᱸᱫ᱾ ᱟᱪᱪᱷᱟ, ᱦᱚᱲᱚᱯᱯᱟ ᱥᱚᱵᱷᱚᱛᱟ, ᱥᱤᱱᱫᱷᱩ ᱥᱚᱵᱷᱚᱛᱟ ᱨᱮ ᱡᱟᱦᱟᱸ ᱞᱟ ᱠᱟᱛᱮᱫ ᱠᱚ ᱧᱟᱢ ᱟᱠᱟᱫᱼᱟ, ᱚᱱᱟ ᱢᱚᱦᱚᱨ, ᱚᱱᱟ ᱚᱞ ᱡᱟᱦᱟᱸ ᱠᱚ ᱧᱟᱢ ᱟᱠᱟᱫᱼᱟ, ᱚᱱᱟ ᱫᱚ ᱵᱟᱝᱞᱟ, ᱨᱳᱢᱟᱱ, ᱩᱲᱤᱭᱟᱹ ᱪᱮ ᱫᱮᱵᱽᱱᱟᱜᱚᱨᱤ ᱚᱱᱟ ᱫᱚ ᱵᱟᱝ ᱠᱟᱱᱟ᱾ ᱟᱫᱚ ᱱᱤᱛᱚᱜ ᱟᱹᱰᱤ ᱜᱟᱱ ᱵᱤᱫᱽᱣᱟᱱ ᱠᱚ ᱢᱮᱱᱮᱫᱼᱟ ᱡᱮ ᱵᱟᱝ, ᱚᱱᱟ ᱫᱚ ᱥᱟᱱᱛᱟᱲ ᱠᱚᱣᱟᱜ ᱚᱞ ᱜᱮ ᱛᱟᱦᱮᱸ ᱠᱟᱱᱟ᱾ ᱟᱫᱚ ᱢᱤᱫ ᱚᱠᱛᱚ ᱨᱮ ᱟᱵᱚᱨᱮᱱ ᱦᱟᱯᱲᱟᱢ ᱠᱚ ᱟᱹᱰᱤ ᱟᱱᱮᱡ ᱫᱷᱟᱱᱮᱡ ᱠᱤᱥᱟᱹᱬ ᱠᱚ ᱛᱟᱦᱮᱸ ᱠᱟᱱ ᱛᱟᱦᱮᱸ ᱠᱟᱱᱟ᱾ ᱮᱱᱠᱷᱟᱱ ᱚᱱᱟ ᱫᱷᱚᱱ ᱫᱩᱨᱤᱵᱽ ᱧᱮᱞ ᱠᱟᱛᱮ ᱵᱟᱦᱨᱮ ᱠᱷᱚᱱᱟᱜ ᱫᱤᱠᱩ ᱠᱚ ᱚᱸᱰᱮ ᱠᱚ ᱟᱠᱨᱚᱢᱚᱱ ᱠᱮᱜᱼᱟ ᱟᱨ ᱟᱵᱚᱨᱮᱱ ᱚᱸᱰᱮ ᱞᱟᱹᱲᱦᱟᱹᱭ ᱨᱮ ᱵᱟᱠᱚ ᱫᱟᱲᱮ ᱞᱮᱱᱟ, ᱟᱹᱰᱤ ᱫᱤᱱ ᱠᱚ ᱞᱟᱹᱲᱦᱟᱹᱭᱮᱱᱟ᱾ ᱮᱱᱠᱷᱟᱱ ᱩᱱ ᱡᱚᱠᱷᱚᱱ ᱟᱵᱚᱨᱮᱱ ᱫᱚ ᱡᱤᱣᱤ ᱵᱟᱧᱪᱟᱣ ᱠᱟᱛᱮ ᱠᱚ ᱤᱭᱟᱹᱭᱮᱱᱟ, ᱧᱤᱨᱮᱱ ᱛᱟᱵᱚᱱᱟ ᱠᱚ᱾ ᱟᱫᱚ ᱛᱮᱦᱮᱧ ᱱᱚᱣᱟ ᱫᱤᱥᱚᱢ ᱨᱮ ᱟᱹᱰᱤ ᱜᱟᱱ ᱥᱟᱠ, ᱦᱩᱱ, ᱢᱩᱜᱚᱞ ᱟᱹᱰᱤ ᱜᱟᱱ ᱠᱚ ᱟᱠᱨᱚᱢᱚᱱ ᱟᱠᱟᱫ ᱱᱚᱣᱟ ᱫᱤᱥᱚᱢ ᱨᱮ, ᱟᱨ ᱟᱵᱚᱨᱮᱱ ᱦᱟᱯᱲᱟᱢ ᱠᱚ ᱥᱟᱞᱟᱜ ᱠᱚ ᱛᱟᱯᱟᱢ ᱟᱠᱟᱱᱟ᱾ ᱮᱱᱠᱷᱟᱱ ᱢᱩᱪᱟᱹᱫ ᱨᱮ ᱤᱝᱨᱮᱡᱽ ᱠᱚ ᱡᱚᱠᱷᱚᱱ ᱱᱚᱰᱮ ᱠᱚ ᱦᱮᱡ ᱮᱱᱟ, ᱮᱱᱠᱷᱟᱱ ᱤᱝᱨᱮᱡᱽ ᱱᱚᱰᱮ ᱦᱮᱡ ᱮᱱᱟ ᱠᱚ ᱵᱤᱡᱽᱱᱮᱥ ᱞᱮᱠᱟᱛᱮ᱾ ᱟᱵᱚ ᱵᱚᱱ ᱵᱟᱲᱟᱭ ᱠᱮᱭᱟ ᱵᱤᱡᱽᱱᱮᱥ ᱞᱮᱠᱟ ᱠᱚ ᱦᱮᱡ ᱮᱱᱟ, ᱢᱮᱱᱠᱷᱟᱱ ᱱᱚᱰᱮ ᱠᱚ ᱩᱱᱠᱩ ᱠᱚ ᱨᱟᱡᱽ ᱩᱛᱟᱹᱨ ᱮᱱᱟ᱾ ᱡᱚᱠᱷᱚᱱ ᱠᱚ ᱨᱟᱡᱽ ᱮᱱᱟ, ᱮᱱᱠᱷᱟᱱ ᱩᱱᱠᱩ ᱫᱚ ᱪᱮᱫ ᱠᱚ ᱪᱤᱠᱟᱹ ᱠᱮᱜᱼᱟ? ᱟᱫᱚ ᱱᱚᱰᱮ ᱟᱠᱚᱣᱟᱜ ᱫᱷᱚᱨᱚᱢ ᱯᱟᱥᱱᱟᱣ ᱞᱟᱹᱜᱤᱫ ᱛᱮᱠᱚ ᱦᱮᱡ ᱮᱱᱟ᱾ ᱫᱷᱚᱨᱚᱢ ᱯᱟᱥᱱᱟᱣ ᱞᱟᱹᱜᱤᱫ ᱛᱮᱠᱚ ᱦᱮᱡ ᱮᱱᱟ, ᱮᱱᱠᱷᱟᱱ ᱵᱷᱟᱥᱟ ᱢᱟ ᱵᱟᱠᱚ ᱵᱟᱲᱟᱭᱟ, ᱮᱱᱠᱷᱟᱱ ᱟᱠᱚᱣᱟᱜ ᱠᱟᱛᱷᱟ ᱪᱮᱫ ᱞᱮᱠᱟ ᱞᱟᱹᱭ ᱥᱚᱫᱚᱨᱟᱠᱚ? ᱮᱱᱠᱷᱟᱱ ᱛᱮᱦᱮᱧ ᱩᱱᱠᱩ ᱫᱚ ᱫᱩᱢᱠᱟ ᱥᱟᱱᱛᱷᱟᱞ ᱯᱟᱨᱜᱟᱱᱟ, ᱨᱟᱸᱪᱤ, ᱟᱨ ᱱᱚᱛᱮ ᱩᱲᱤᱥᱥᱟ ᱡᱚᱞᱮᱥᱣᱚᱨ, ᱱᱚᱣᱟ ᱠᱚᱨᱮ ᱠᱚ ᱪᱟᱞᱟᱣ ᱮᱱᱟ ᱠᱚ᱾ ᱮᱱᱠᱷᱟᱱ ᱠᱚ ᱧᱮᱞᱟ ᱡᱮ ᱱᱩᱠᱩ ᱦᱚᱲ ᱪᱮᱛᱟᱱ ᱨᱮ ᱟᱵᱚ ᱫᱷᱚᱨᱚᱢ ᱨᱮᱭᱟᱜ ᱵᱚᱱ ᱯᱟᱥᱱᱟᱣᱟ, ᱮᱱᱠᱷᱟᱱ ᱱᱩᱠᱩ ᱛᱚ ᱩᱱᱠᱩᱣᱟᱜ ᱨᱚᱲ ᱥᱮᱬᱟ ᱦᱩᱭᱩᱜᱼᱟ᱾ ᱮᱱᱠᱷᱟᱱ ᱟᱵᱚᱣᱟᱜ ᱨᱚᱲ ᱠᱚ, ᱠᱩᱫᱩᱢ ᱠᱚ, ᱠᱟᱹᱦᱱᱤ ᱠᱚ, ᱥᱮᱨᱮᱧ ᱠᱚᱠᱚ ᱤᱭᱟᱹ ᱠᱮᱫᱟ᱾ ᱩᱱ ᱡᱚᱠᱷᱚᱱ ᱫᱚ ᱩᱱᱠᱩ ᱫᱚ ᱤᱝᱨᱮᱡᱽ ᱫᱚ ᱨᱳᱢᱟᱱ ᱛᱮ ᱠᱚ ᱚᱞᱮᱜᱼᱟ, ᱮᱱᱠᱷᱟᱱ ᱚᱞ ᱠᱮᱜᱼᱟ ᱠᱚ ᱚᱱᱟ ᱨᱳᱢᱟᱱ ᱛᱮ, ᱦᱮᱸ ᱥᱮ? ᱮᱱᱠᱷᱟᱱ ᱮᱛᱚᱦᱚᱵ ᱟᱵᱚᱣᱟᱜ ᱥᱟᱶᱦᱮᱫ ᱨᱮᱭᱟᱜ ᱪᱚᱨᱪᱟ ᱫᱚ ᱨᱳᱢᱟᱱ ᱛᱮ ᱦᱩᱭ ᱞᱮᱱ ᱛᱟᱦᱮᱸ ᱠᱟᱱᱟ᱾ ᱚᱱᱟ ᱯᱚᱨᱮ ᱱᱚᱣᱟ ᱵᱷᱟᱨᱚᱛ ᱫᱤᱥᱚᱢ ᱯᱷᱩᱨᱜᱟᱹᱞ ᱮᱱᱟ᱾ ᱮᱱᱠᱷᱟᱱ ᱯᱷᱩᱨᱜᱟᱹᱞ ᱵᱷᱟᱨᱚᱛ ᱫᱤᱥᱚᱢ ᱨᱮ ᱛᱮᱦᱮᱧ ᱟᱵᱚ ᱱᱚᱣᱟ ᱵᱤᱦᱟᱨ ᱠᱷᱚᱱᱟᱜ ᱢᱤᱫᱴᱟᱝ ᱦᱚᱲ ᱥᱚᱢᱟᱡᱽ ᱡᱟᱦᱟᱸ ᱯᱚᱛᱨᱤᱠᱟ ᱚᱰᱚᱠᱚᱜ ᱠᱟᱱ ᱛᱟᱦᱮᱸ ᱠᱟᱱᱟ, ᱚᱱᱟ ᱫᱚ ᱫᱮᱵᱽᱱᱟᱜᱽᱨᱤ ᱛᱮ ᱚᱰᱚᱠᱚᱜ ᱠᱟᱱᱟ᱾ ᱟᱫᱚ ᱛᱮᱦᱮᱧ ᱥᱟᱱᱛᱟᱲ ᱠᱚ ᱡᱟᱦᱟᱸ ᱢᱮᱱᱟᱜ ᱵᱚᱱᱟ, ᱡᱟᱹᱥᱛᱤ ᱠᱟᱛᱮ ᱯᱚᱪᱷᱤᱢ ᱵᱟᱝᱞᱟ ᱨᱮ, ᱡᱷᱟᱲᱠᱷᱚᱸᱰ ᱨᱮ, ᱵᱤᱦᱟᱨ ᱨᱮ, ᱟᱥᱟᱢ ᱨᱮ, ᱩᱲᱤᱥᱥᱟ ᱨᱮ᱾ ᱮᱱᱠᱷᱟᱱ ᱵᱷᱤᱱᱟᱹ ᱵᱷᱤᱱᱟᱹ ᱯᱚᱱᱚᱛ ᱨᱮ ᱡᱚᱠᱷᱚᱱ ᱟᱵᱚ ᱢᱮᱱᱟᱜ ᱵᱚᱱᱟ, ᱮᱱᱠᱷᱟᱱ ᱟᱵᱚ ᱫᱚ ᱪᱮᱫ ᱪᱤᱠᱟᱹᱜ ᱠᱟᱱᱟ, ᱩᱱᱠᱩᱣᱟᱜ ᱵᱷᱟᱥᱟ ᱛᱮ ᱟᱵᱚ ᱫᱚ ᱯᱟᱲᱦᱟᱜ ᱞᱟᱹᱜᱤᱫ ᱵᱚᱱ ᱵᱚᱲᱦᱮᱭᱮᱱᱟ᱾ ᱦᱮᱸ ᱥᱮ, ᱵᱟᱝᱜᱟᱞ ᱨᱮ ᱡᱟᱦᱟᱸᱭ ᱢᱮᱱᱟᱭᱟ, ᱵᱟᱝᱞᱟ ᱛᱮ ᱯᱟᱲᱦᱟᱜ ᱠᱟᱱᱟ᱾ ᱮᱱᱠᱷᱟᱱ ᱛᱮᱦᱮᱧ ᱡᱟᱦᱟᱸ ᱥᱟᱱᱛᱟᱲ ᱛᱮᱵᱚᱱ ᱨᱚᱲ ᱠᱟᱱᱟ, ᱮᱱᱠᱷᱟᱱ ᱩᱱᱠᱩ ᱫᱚ ᱪᱤᱴᱷᱤ ᱠᱚ ᱡᱟᱦᱟᱸ ᱠᱚ ᱚᱞᱮᱜᱼᱟ, ᱥᱮ ᱯᱩᱛᱷᱤ ᱠᱚ ᱡᱟᱦᱟᱸ ᱠᱚ ᱪᱟᱨᱪᱟᱭᱮᱫᱼᱟ, ᱮᱱᱠᱷᱟᱱ ᱫᱚ ᱥᱟᱱᱛᱟᱲᱤ ᱵᱷᱟᱥᱟ, ᱵᱟᱝᱜᱟᱞ ᱨᱮ ᱢᱮᱱᱟᱭ ᱠᱷᱟᱱ ᱵᱟᱝᱞᱟ ᱞᱤᱯᱤ ᱛᱮ, ᱵᱤᱦᱟᱨ ᱨᱮ ᱢᱮᱱᱟᱭ ᱠᱷᱟᱱ ᱫᱮᱵᱽᱱᱟᱜᱽᱨᱤ ᱛᱮ, ᱡᱷᱟᱲᱠᱷᱚᱸᱰ ᱨᱮ ᱢᱮᱱᱟᱭ ᱠᱷᱟᱱ ᱫᱮᱵᱽᱱᱟᱜᱽᱨᱤ ᱛᱮ, ᱩᱲᱤᱭᱟ ᱠᱷᱟᱱ ᱩᱲᱤᱭᱟ ᱨᱮ᱾ ᱟᱫᱚ ᱛᱮᱦᱮᱧ ᱫᱩᱱᱤᱭᱟᱹ ᱨᱮᱭᱟᱜ ᱤᱛᱤᱦᱟᱥ ᱨᱮ ᱛᱮᱦᱮᱧ ᱢᱤᱫᱴᱟᱝ ᱥᱟᱱᱛᱟᱲᱤ ᱵᱷᱟᱥᱟ ᱜᱮ ᱚᱱᱠᱟᱱᱟᱜ ᱠᱟᱱᱟ, ᱡᱟᱦᱟᱸ ᱫᱚ ᱦᱤᱱᱫᱤ, ᱵᱟᱝᱞᱟ, ᱟᱥᱟᱢᱤᱭᱟ, ᱦᱮᱸ ᱥᱮ, ᱟᱫᱚ ᱢᱚᱬᱮ ᱜᱚᱴᱟᱝ ᱥᱠᱨᱤᱯᱴ ᱛᱮ ᱚᱞᱚᱜᱚᱜ ᱠᱟᱱᱟ᱾ ᱮᱱᱠᱷᱟᱱ ᱢᱩᱪᱟᱹᱫ ᱨᱮ ᱱᱚᱣᱟ ᱱᱤᱛᱚᱜ ᱱᱟᱦᱟᱜ ᱵᱷᱟᱨᱚᱛ ᱫᱤᱥᱚᱢ ᱯᱷᱩᱨᱜᱟᱹᱞ ᱛᱟᱭᱚᱢ 8 ᱥᱤᱰᱩᱞ ᱨᱮ ᱡᱚᱠᱷᱚᱱ ᱥᱟᱱᱛᱟᱲᱤ ᱵᱷᱟᱥᱟ ᱤᱭᱟᱹᱭᱮᱱᱟ, ᱮᱱᱠᱷᱟᱱ ᱚᱸᱰᱮ ᱵᱷᱟᱨᱚᱛ ᱥᱚᱨᱠᱟᱨᱟᱜ ᱡᱟᱦᱟᱸ ᱢᱤᱫᱴᱟᱝ ᱥᱚᱝᱥᱛᱷᱟ ᱢᱮᱱᱟᱜᱼᱟ, ᱡᱟᱦᱟᱸ ᱫᱚ ᱥᱟᱦᱤᱛᱛᱚ ᱮᱠᱟᱰᱮᱢᱤ ᱢᱮᱱᱟᱜᱼᱟ᱾ ᱮᱱᱠᱷᱟᱱ ᱥᱟᱦᱤᱛᱛᱚ ᱮᱠᱟᱰᱮᱢᱤ ᱨᱮ ᱱᱤᱛᱚᱜ ᱫᱚ ᱚᱞᱪᱤᱠᱤ ᱛᱮ ᱡᱟᱦᱟᱸᱭ ᱠᱚ ᱚᱞᱮᱫᱼᱟ ᱠᱚ, ᱩᱱᱠᱩ ᱥᱟᱦᱤᱛᱛᱚᱠᱟᱨ ᱠᱚ, ᱩᱱᱠᱩ ᱯᱩᱨᱚᱥᱠᱟᱨ ᱠᱚ ᱮᱢᱟ ᱠᱚ ᱠᱟᱱᱟ᱾ ᱮᱱᱠᱷᱟᱱ ᱚᱞᱪᱤᱠᱤ ᱛᱮ ᱡᱟᱦᱟᱸᱭ ᱚᱞᱟ, ᱩᱱᱤᱜᱮ ᱯᱩᱨᱚᱥᱠᱟᱨᱮ ᱧᱟᱢᱟ᱾ ᱟᱫᱚ ᱴᱷᱤᱠ ᱜᱮᱭᱟ, ᱡᱟᱦᱟᱸ ᱩᱪᱷᱟᱹᱱᱚᱜ ᱠᱟᱱᱟ᱾ ᱫᱤᱞᱞᱤ ᱠᱷᱚᱱ ᱡᱟᱦᱟᱸ ᱩᱪᱷᱟᱹᱱᱚᱜ ᱠᱟᱱᱟ᱾ ᱟᱫᱚ ᱤᱧᱟᱹᱜ ᱢᱮᱱ ᱫᱚ ᱱᱚᱣᱟ ᱠᱟᱱᱟ, ᱛᱮᱦᱮᱧ ᱵᱟᱝᱞᱟ ᱛᱮ, ᱨᱳᱢᱟᱱ ᱛᱮ, ᱫᱮᱵᱽᱱᱟᱜᱽᱨᱤ ᱛᱮ, ᱟᱥᱟᱢᱤᱥ ᱛᱮ ᱥᱟᱦᱤᱛᱛᱚ ᱪᱚᱨᱪᱟᱜ ᱠᱟᱱ ᱨᱮᱦᱚᱸ, ᱢᱮᱱᱠᱷᱟᱱ ᱥᱟᱱᱛᱟᱞᱤ ᱥᱟᱦᱤᱛᱛᱚ ᱢᱤᱫ ᱨᱤᱦᱤᱴ ᱜᱮ ᱢᱟᱱᱮ ᱞᱟᱦᱟ ᱟᱠᱟ ᱢᱮᱱᱟᱜᱼᱟ᱾ ᱟᱫᱚ ᱱᱤᱛᱚᱜ ᱵᱷᱮᱜᱟᱨ ᱵᱷᱮᱜᱟᱨ ᱡᱟᱦᱟᱸ ᱠᱚ ᱚᱞᱮᱫ ᱨᱮᱦᱚᱸ, ᱚᱱᱟ ᱨᱳᱢᱟᱱ ᱪᱤᱠᱤ ᱨᱮ ᱢᱤᱫᱴᱟᱝ ᱵᱤᱫᱽᱣᱟᱱ ᱛᱟᱦᱮᱸ ᱠᱟᱱᱟ ᱯᱤ.ᱳ ᱵᱳᱰᱤᱝ, ᱩᱱᱤ ᱦᱚᱸ ᱟᱡᱟᱜ ᱢᱚᱬᱮ ᱵᱷᱚᱞᱤᱭᱩᱢ ᱨᱮ ᱥᱟᱱᱛᱟᱲ ᱰᱤᱠᱥᱱᱟᱨᱤ ᱛᱮᱭᱟᱨ ᱟᱠᱟᱫᱼᱟᱭ᱾ ᱚᱱᱟᱨᱮ ᱚᱞ ᱟᱠᱟᱫᱼᱟᱭ ᱡᱮ ᱥᱟᱱᱛᱟᱞᱤ ᱵᱷᱟᱥᱟ, ᱱᱚᱣᱟ ᱨᱮᱭᱟᱜ ᱨᱚᱲ ᱨᱟᱦᱟ ᱟᱲᱟᱝ ᱠᱚᱫᱚ ᱡᱩᱫᱟᱹ ᱜᱮᱭᱟ᱾ ᱟᱵᱚᱣᱟᱜ ᱡᱟᱦᱟᱸ ᱜᱞᱚᱴᱟᱞ ᱪᱮᱠ ᱥᱟᱣᱩᱱᱰ ᱛᱟᱵᱚᱱ ᱡᱟᱦᱟᱸ ᱢᱮᱱᱟᱜᱼᱟ, ᱛᱟᱹᱯᱩᱜ ᱟᱲᱟᱝ, ᱟᱨ ᱡᱟᱦᱟᱸ ᱜᱟᱹᱦᱞᱟᱹ ᱟᱲᱟᱝ ᱛᱟᱵᱚᱱ ᱡᱟᱦᱟᱸ ᱢᱮᱱᱟᱜᱼᱟ, ᱚᱱᱟ ᱫᱚ ᱵᱟᱝᱞᱟ ᱛᱮ, ᱨᱳᱢᱟᱱ ᱛᱮ, ᱩᱲᱤᱭᱟᱹ ᱛᱮ, ᱚᱠᱟ ᱟᱲᱟᱝ ᱛᱮᱦᱚᱸ ᱚᱱᱟ ᱫᱚ ᱵᱟᱝ ᱯᱩᱥᱴᱟᱹᱜ ᱠᱟᱱᱟ᱾ ᱚᱱᱟ ᱫᱚ ᱦᱳᱭ ᱜᱮ, ᱚᱞᱪᱤᱠᱤ ᱡᱟᱦᱟᱸ ᱠᱟᱱᱟ, ᱟᱹᱰᱤᱜᱟᱱ ᱦᱚᱲ ᱠᱚ ᱢᱮᱱᱟ ᱡᱮ ᱚᱞᱪᱤᱠᱤ ᱨᱮ ᱛᱨᱩᱴᱤ ᱡᱩᱫᱤ ᱢᱮᱱᱟᱜᱼᱟ, ᱦᱩᱭ ᱦᱚᱸ ᱫᱟᱲᱮᱭᱟᱜᱼᱟ᱾ ᱛᱮᱦᱮᱧ ᱚᱠᱟᱨᱮ ᱛᱨᱩᱴᱤ ᱪᱮ ᱵᱷᱩᱞᱮᱢ ᱧᱮᱞ ᱧᱟᱢ ᱟᱠᱟᱫᱼᱟ? ᱠᱟᱨᱚᱱ ᱫᱮᱵᱽᱱᱟᱜᱽᱨᱤ ᱞᱤᱯᱤ ᱨᱮᱭᱟᱜ ᱤᱛᱤᱦᱟᱥ ᱡᱚᱠᱷᱚᱱ ᱟᱵᱚ ᱵᱚᱱ ᱧᱮᱞᱟ, ᱠᱷᱟᱱ ᱚᱱᱟ ᱫᱚ ᱥᱟᱛ ᱫᱷᱟᱣ ᱥᱚᱝᱥᱳᱫᱷᱚᱱ ᱟᱠᱟᱱᱟ᱾ ᱛᱮᱦᱮᱧ ᱡᱩᱫᱤ ᱞᱟᱹᱠᱛᱤ ᱯᱟᱲᱟᱜᱼᱟ ᱚᱞᱪᱤᱠᱤ ᱨᱮᱭᱟᱜ ᱦᱚᱸ ᱡᱮ ᱥᱚᱝᱥᱳᱫᱷᱚᱱ ᱟᱵᱚᱱ, ᱮᱱᱠᱷᱟᱱ ᱜᱩᱨᱩ ᱜᱚᱢᱠᱮ ᱫᱚ ᱵᱟᱭ ᱢᱮᱱ ᱟᱠᱟᱫᱼᱟ ᱡᱮ ᱟᱞᱚᱯᱮ ᱥᱚᱝᱥᱳᱫᱷᱚᱱᱟ ᱢᱮᱱᱛᱮ, ᱦᱮᱸ ᱥᱮ? ᱢᱮᱱᱠᱷᱟᱱ ᱛᱮᱦᱮᱧ ᱫᱚᱨᱠᱟᱨᱚᱜ ᱠᱟᱱᱟ, ᱢᱤᱫᱴᱟᱝ ᱡᱟᱹᱛᱤ ᱡᱩᱫᱤ ᱢᱮᱱᱟᱜᱼᱟ, ᱮᱱᱠᱷᱟᱱ ᱚᱱᱟ ᱨᱮᱭᱟᱜ ᱵᱷᱟᱥᱟ ᱢᱮᱱᱟᱜᱼᱟ, ᱵᱷᱟᱥᱟ ᱨᱮᱭᱟᱜ ᱡᱩᱫᱤ ᱢᱮᱱᱟᱜᱼᱟ, ᱮᱱᱠᱷᱟᱱ ᱚᱱᱟ ᱨᱮᱭᱟᱜ ᱞᱤᱯᱤ ᱡᱩᱫᱤ ᱢᱮᱱᱟᱜᱼᱟ, ᱮᱱᱠᱷᱟᱱ ᱫᱚ ᱢᱤᱫᱴᱟᱝ ᱟᱢᱟᱜ ᱡᱟᱦᱟᱸ ᱞᱮᱠᱟ ᱧᱩᱛᱩᱢ ᱢᱮᱱᱟᱜᱼᱟ, ᱚᱱᱟ ᱞᱮᱠᱟ ᱜᱮ ᱥᱟᱱᱛᱟᱲᱤ ᱵᱷᱟᱥᱟ ᱨᱮᱭᱟᱜ ᱦᱚᱸ ᱢᱤᱫᱴᱟᱝ ᱥᱠᱨᱤᱯᱴ, ᱱᱚᱣᱟ ᱫᱚ ᱢᱤᱫᱴᱟᱝ ᱩᱯᱨᱩᱢ ᱠᱟᱱᱟ᱾ ᱟᱨ ᱱᱚᱣᱟ ᱩᱯᱨᱩᱢ ᱜᱮ ᱛᱮᱦᱮᱧ ᱟᱵᱚ ᱫᱤᱥᱚᱢ ᱦᱚᱲ ᱛᱟᱞᱟᱨᱮ ᱜᱚᱨᱚᱵᱽ ᱵᱚᱱ ᱩᱫᱩᱜ ᱫᱟᱲᱮᱭᱟᱜᱼᱟ ᱡᱮ ᱵᱟᱝ, ᱟᱞᱮᱭᱟᱜ ᱦᱚᱸ ᱞᱤᱯᱤ ᱢᱮᱱᱟᱜ ᱛᱟᱞᱮᱭᱟ ᱢᱮᱱᱛᱮ᱾ ᱠᱟᱨᱚᱱ ᱩᱱᱠᱩ ᱪᱮᱫ ᱵᱤᱱ ᱢᱮᱛᱟ ᱠᱚᱣᱟ ᱡᱟᱦᱟᱸᱭ ᱠᱚ ᱢᱮᱱᱮᱫᱼᱟ ᱱᱚᱣᱟ ᱵᱟᱝ ᱯᱩᱥᱴᱟᱹᱜ ᱠᱟᱱᱟ ᱚᱞ ᱪᱤᱠᱤ ᱛᱮᱫᱚ, ᱟᱠᱚᱣᱟᱜ ᱟᱲᱟᱝ ᱵᱟᱝ ᱯᱩᱥᱴᱟᱹᱜ ᱠᱟᱱᱟ, ᱚᱠᱟᱨᱮ ᱵᱟᱝ ᱯᱩᱥᱴᱟᱹᱜ ᱠᱟᱱᱟ? ᱟᱫᱚ ᱟᱹᱞᱤᱧ ᱫᱚ ᱩᱱᱠᱩ ᱴᱷᱮᱱ ᱫᱚ ᱱᱚᱣᱟ ᱜᱮᱞᱤᱧ ᱱᱮᱦᱚᱨᱟ, ᱛᱮᱦᱮᱧ ᱟᱵᱚ ᱦᱚᱸ ᱟᱵᱚᱣᱟᱜ ᱨᱚᱲ ᱛᱟᱵᱚᱱ ᱢᱮᱱᱟᱜᱼᱟ, ᱮᱱᱠᱷᱟᱱ ᱚᱞ ᱡᱚᱠᱷᱚᱱ ᱥᱤᱨᱡᱚᱱ ᱟᱠᱟᱱᱟ, ᱮᱱᱠᱷᱟᱱ ᱡᱩᱫᱤ ᱡᱟᱦᱟᱸ ᱨᱮ ᱥᱚᱝᱥᱳᱫᱷᱚᱱ ᱨᱮᱭᱟᱜ ᱫᱚᱨᱠᱟᱨ ᱢᱮᱱᱟᱜᱼᱟ, ᱚᱱᱟ ᱠᱚ ᱞᱟᱹᱭ ᱥᱚᱫᱷᱮ ᱢᱟ᱾ ᱟᱨ ᱱᱚᱣᱟ ᱫᱚ ᱥᱚᱢᱟᱡᱽ ᱨᱮᱭᱟᱜ ᱡᱤᱱᱤᱥ ᱠᱟᱱᱟ, ᱵᱮᱠᱛᱤᱜᱚᱛ ᱡᱤᱱᱤᱥ ᱫᱚ ᱵᱟᱝ ᱠᱟᱱᱟ᱾ ᱵᱷᱟᱥᱟ ᱫᱚ ᱥᱚᱢᱟᱡᱽ ᱨᱮᱭᱟᱜ ᱡᱤᱱᱤᱥ ᱠᱟᱱᱟ, ᱚᱞ ᱦᱚᱸ ᱥᱚᱢᱟᱡᱽ ᱨᱮ ᱞᱟᱹᱜᱤᱫ ᱜᱮ, ᱟᱡ ᱯᱟᱨᱥᱚᱱᱟᱞ ᱫᱚ ᱩᱱᱤ ᱟᱡ ᱞᱟᱹᱜᱤᱫ ᱫᱚ ᱵᱟᱭ ᱚᱞ ᱟᱠᱟᱫᱼᱟ, ᱦᱮᱸ ᱥᱮ? ᱡᱩᱫᱤ ᱵᱟᱭ ᱤᱭᱟᱹ ᱠᱷᱟᱱ, ᱱᱚᱣᱟ ᱫᱚ ᱢᱤᱫᱴᱟᱝ ᱟᱵᱚᱣᱟᱜ ᱩᱯᱨᱩᱢ ᱵᱷᱮᱜᱟᱨ ᱞᱮᱠᱟ ᱥᱚᱫᱚᱨᱚᱜᱼᱟ᱾ ᱚᱱᱟ ᱢᱮᱱᱛᱮ ᱤᱧ ᱫᱚ ᱩᱱᱠᱩ ᱴᱷᱮᱱᱤᱧ ᱱᱮᱦᱚᱨᱚᱜᱼᱟ ᱡᱮ ᱡᱩᱫᱤ ᱛᱮᱦᱮᱧ ᱟᱵᱚᱣᱟᱜ ᱡᱟᱹᱛ ᱢᱤᱫᱴᱟᱝ ᱜᱚᱨᱚᱵᱽ ᱥᱟᱞᱟᱜ ᱠᱚ ᱞᱟᱹᱭ ᱫᱟᱲᱮᱭᱟᱜᱼᱟ, ᱮᱱᱠᱷᱟᱱ ᱟᱞᱮᱭᱟᱜ ᱦᱚᱸ ᱥᱟᱦᱤᱛᱛᱚ ᱢᱮᱱᱟᱜᱼᱟ, ᱟᱞᱮᱭᱟᱜ ᱦᱚᱸ ᱵᱷᱟᱥᱟ ᱢᱮᱱᱟᱜᱼᱟ, ᱟᱞᱮᱭᱟᱜ ᱦᱚᱸ ᱫᱷᱚᱨᱚᱢ ᱢᱮᱱᱟᱜᱼᱟ, ᱟᱞᱮᱭᱟᱜ ᱦᱚᱸ ᱵᱷᱮᱜᱟᱨ ᱛᱮ ᱞᱤᱯᱤ ᱢᱮᱱᱟᱜᱼᱟ᱾ ᱮᱱᱠᱷᱟᱱ ᱩᱱᱠᱩ ᱡᱟᱦᱟᱸ ᱠᱚ ᱢᱮᱱᱮᱫᱼᱟ ᱜᱚᱢᱠᱮ, ᱱᱚᱣᱟ ᱫᱚ ᱩᱲᱤᱥᱥᱟ ᱨᱮᱱᱟᱜ ᱞᱤᱯᱤ ᱠᱟᱱᱟ, ᱚᱱᱟ ᱫᱚ ᱪᱮᱫᱟᱜ ᱵᱚᱱ ᱮᱠᱥᱮᱯᱴᱟ? ᱩᱱᱠᱩ ᱪᱮᱫ ᱵᱤᱱ ᱢᱮᱛᱟ ᱠᱚᱣᱟ? ᱦᱮᱸ᱾ ᱥᱮ ᱱᱚᱣᱟ ᱫᱚ ᱩᱲᱤᱥᱥᱟ ᱨᱮᱱᱟᱜ ᱠᱟᱱᱟ ᱥᱮ ᱡᱚᱛᱚ ᱦᱚᱲᱟᱜ ᱠᱟᱱᱟ? ᱠᱟᱛᱷᱟ ᱦᱩᱭᱩᱜ ᱠᱟᱱᱟ, ᱩᱱᱠᱩᱣᱟᱜ ᱡᱟᱦᱟᱸ ᱢᱮᱱ ᱡᱮ ᱱᱚᱣᱟ ᱫᱚ ᱩᱲᱤᱥᱥᱟ ᱨᱮᱭᱟᱜ ᱠᱟᱱᱟ, ᱟᱵᱚ ᱱᱚᱰᱮ ᱫᱚ ᱵᱟᱵᱚᱱ ᱦᱩᱭ ᱦᱚᱪᱚᱣᱟᱜᱼᱟ, ᱱᱚᱣᱟ ᱜᱮ ᱛᱟᱠᱚ ᱢᱮᱱ ᱫᱚ᱾ ᱛᱚᱵᱮ ᱩᱲᱤᱥᱥᱟ ᱨᱮᱭᱟᱜ ᱫᱚ ᱴᱷᱤᱠ ᱜᱮᱭᱟ, ᱜᱩᱨᱩ ᱜᱚᱢᱠᱮ ᱫᱚ ᱩᱲᱤᱥᱥᱟ ᱨᱤᱱᱤᱡ ᱦᱚᱲ ᱠᱟᱱᱟᱭ, ᱦᱚᱲ ᱢᱟᱛᱚ ᱡᱟᱦᱟᱸᱭ ᱵᱟᱝ ᱡᱟᱦᱟᱸ ᱨᱮᱱ ᱠᱟᱱ ᱜᱮᱭᱟ ᱵᱚᱱ᱾ ᱩᱱᱤ ᱡᱟᱦᱟᱸᱭ ᱚᱰᱚᱠ ᱠᱟᱜ, ᱩᱱᱤ ᱫᱚ ᱩᱲᱤᱥᱥᱟ ᱞᱟᱹᱜᱤᱫ ᱫᱚ ᱵᱟᱝᱟ, ᱡᱚᱛᱚ ᱥᱟᱱᱛᱟᱲ ᱦᱚᱯᱚᱱ ᱠᱚ ᱞᱟᱹᱜᱤᱫ ᱜᱮ ᱚᱰᱚᱠ ᱠᱟᱜᱼᱟᱭ᱾ ᱟᱨ ᱥᱟᱱᱛᱟᱲᱤ ᱟᱲᱟᱝ ᱡᱟᱦᱟᱸ ᱠᱟᱱᱟ, ᱚᱱᱟ ᱟᱡᱟᱜ ᱯᱨᱮᱠᱴᱤᱠᱟᱞᱤ ᱧᱮᱞ ᱞᱮᱫ ᱛᱟᱦᱮᱸ ᱠᱟᱱᱟ ᱡᱮ ᱚᱠᱟ ᱪᱤᱠᱤ ᱛᱮᱦᱚᱸ ᱵᱟᱝᱜᱮ ᱯᱩᱥᱴᱟᱹᱜ ᱠᱟᱱᱟ ᱚᱞ᱾ ᱚᱱᱟ ᱠᱷᱟᱹᱛᱤᱨ ᱛᱮᱜᱮ ᱟᱡ ᱢᱤᱫᱴᱟᱝ ᱠᱩᱨᱩᱢᱩᱴᱩ ᱛᱟᱦᱮᱸ ᱠᱟᱱᱟ ᱡᱮ ᱱᱚᱝᱠᱟᱱ ᱢᱤᱫᱴᱟᱝ ᱪᱤᱠᱤ ᱵᱮᱱᱟᱣ ᱦᱩᱭᱩᱜᱼᱟ, ᱡᱟᱦᱟᱸ ᱫᱚ ᱥᱟᱱᱛᱟᱲᱤ ᱟᱞᱮᱭᱟᱜ ᱟᱲᱟᱝ ᱯᱩᱥᱴᱟᱹᱜ ᱢᱟ᱾ ᱟᱨ ᱚᱱᱟ ᱨᱮ ᱟᱡᱟᱜ ᱠᱩᱨᱩᱢᱩᱴᱩ ᱟᱹᱰᱤ ᱥᱟᱨᱦᱟᱣ ᱨᱮᱱᱟᱜ ᱜᱮ ᱛᱟᱦᱮᱸ ᱠᱟᱱᱟ ᱜᱩᱨᱩ ᱜᱚᱢᱠᱮᱭᱟᱜ᱾ ᱟᱨ ᱚᱞᱪᱤᱠᱤ ᱱᱚᱝᱠᱟᱱᱟᱜ ᱚᱠᱠᱷᱚᱨ ᱠᱟᱱᱟ, ᱡᱟᱦᱟᱸᱭ ᱠᱚ ᱦᱚᱭᱛᱳ ᱠᱚ ᱢᱮᱱᱮᱫᱼᱟ, ᱩᱱᱠᱩ ᱦᱚᱭᱛᱳ ᱵᱮᱥ ᱴᱷᱤᱠ ᱵᱟᱠᱚ ᱵᱟᱲᱟᱭᱟ, ᱱᱤᱭᱟᱹᱜᱤᱧ ᱢᱮᱱᱟ᱾ ᱩᱱᱠᱩ ᱵᱮᱥ ᱴᱷᱤᱠ ᱡᱩᱫᱤ ᱠᱚ ᱵᱟᱲᱟᱭ ᱠᱮᱭᱟ, ᱱᱚᱣᱟ ᱠᱟᱛᱷᱟ ᱫᱚ ᱵᱟᱠᱚ ᱢᱮᱱ ᱠᱮᱭᱟ᱾ ᱟᱨ ᱤᱧ ᱡᱟᱦᱟᱸ ᱛᱤᱱᱟᱹᱜ ᱱᱤᱛᱚᱜ ᱦᱟᱹᱨᱤᱡ ᱤᱧᱟᱹᱜ ᱞᱟᱭᱤᱯᱷ ᱨᱤᱧ ᱧᱮᱞ ᱟᱠᱟᱫ, ᱱᱤᱛᱚᱜ ᱦᱟᱹᱨᱤᱡ ᱡᱟᱦᱟᱸᱧ ᱥᱟᱯᱷᱟᱨ ᱟᱠᱟᱫ ᱱᱚᱣᱟ ᱠᱚ ᱤᱫᱤ ᱠᱟᱛᱮ, ᱛᱚᱵᱮ ᱚᱞᱪᱤᱠᱤ ᱜᱮ ᱢᱤᱫᱴᱟᱝ ᱱᱚᱝᱠᱟᱱ ᱪᱤᱠᱤ ᱠᱟᱱᱟ ᱡᱮ ᱥᱟᱱᱛᱟᱲᱤ ᱦᱚᱸ ᱮᱴᱟᱜᱟᱜ ᱟᱲᱟᱝ ᱠᱚᱫᱚ ᱟᱲᱟᱝᱚᱜᱼᱟ ᱥᱮ ᱵᱟᱝ, ᱩᱱᱟᱹᱜ ᱛᱚ ᱵᱟᱹᱧ ᱞᱟᱹᱭ ᱫᱟᱲᱮᱭᱟᱜᱼᱟ, ᱛᱚᱵᱮ ᱥᱟᱱᱛᱟᱲᱤ ᱞᱟᱹᱜᱤᱫ ᱡᱟᱦᱟᱸ ᱠᱟᱱᱟ ᱚᱱᱟ ᱫᱚ ᱯᱟᱨᱯᱷᱮᱠᱴ ᱜᱮᱭᱟ᱾ ᱟᱨ ᱡᱚᱛᱚ ᱜᱮ ᱟᱲᱟᱝᱚᱜᱼᱟ᱾ ᱩᱱᱠᱩᱣᱟᱜ ᱡᱟᱦᱟᱸ ᱠᱚ ᱠᱤᱪᱷᱩ ᱜᱟᱱ ᱠᱟᱛᱷᱟ ᱛᱟᱦᱮᱸ ᱠᱟᱱᱟ, ᱩᱱᱠᱩ ᱫᱚ ᱚᱱᱟ ᱫᱚ ᱵᱮᱥ ᱴᱷᱤᱠ ᱵᱟᱠᱚ ᱵᱟᱲᱟᱭᱟ, ᱚᱱᱟᱛᱮ ᱚᱱᱟ ᱫᱚᱠᱚ ᱢᱮᱱᱮᱫᱼᱟ᱾ ᱛᱚᱵᱮ ᱤᱧᱟᱹᱜ ᱢᱮᱱ, ᱚᱞᱪᱤᱠᱤ ᱟᱵᱚᱣᱟᱜ ᱠᱟᱱᱟ, ᱟᱵᱚ ᱟᱯᱱᱟᱨ ᱞᱟᱹᱠᱛᱤ ᱠᱟᱱᱟ᱾ ᱫᱮᱵᱽᱱᱟᱜᱽᱨᱤ ᱛᱮᱵᱚᱱ ᱚᱞᱟ, ᱡᱩᱫᱤ ᱡᱟᱦᱟᱸᱭ ᱡᱟᱦᱟᱸ ᱛᱤᱥᱮ ᱠᱩᱞᱤ ᱵᱚᱱᱟ ᱟᱯᱮᱭᱟᱜ ᱚᱞ ᱢᱮᱱᱟᱜᱼᱟ ᱥᱮ ᱵᱟᱝᱟ, ᱮᱱᱠᱷᱟᱱ ᱩᱱ ᱥᱚᱢᱚᱭ ᱪᱮᱫ ᱵᱚᱱ ᱞᱟᱹᱭᱟ? ᱢᱤᱫᱴᱟᱝ ᱞᱟᱡᱟᱣ ᱯᱟᱲᱟ ᱨᱮᱭᱟᱜ ᱠᱟᱛᱷᱟ ᱠᱟᱱᱟ, ᱚᱱᱟ ᱫᱚ ᱩᱯᱨᱩᱢ ᱦᱚᱸ ᱢᱤᱫᱴᱟᱝ ᱠᱟᱱᱟ᱾ ᱚᱱᱟᱛᱮ ᱩᱱᱠᱩ ᱠᱚᱴᱷᱮᱱ ᱫᱚ ᱱᱚᱣᱟ ᱜᱮ ᱱᱮᱦᱚᱨ ᱠᱟᱱᱟ ᱡᱮ ᱵᱟᱵᱚᱭ ᱵᱟᱲᱟᱭᱟ, ᱚᱱᱟ ᱫᱚ ᱢᱟᱨᱟᱝ ᱠᱟᱛᱷᱟ ᱵᱟᱝ ᱠᱟᱱᱟ᱾ ᱪᱮᱫ ᱫᱚ ᱪᱮᱫᱚᱜ ᱜᱮᱭᱟᱵᱚᱱ, ᱢᱟᱱᱮ ᱪᱮᱫ ᱫᱟᱲᱮᱭᱟᱜ ᱜᱮᱭᱟᱵᱚᱱ᱾ ᱛᱮᱦᱮᱧ ᱚᱠᱚᱭ ᱦᱚᱸ ᱪᱮᱫ ᱠᱟᱛᱮ ᱫᱚ ᱵᱟᱵᱚᱱ ᱦᱮᱡ ᱟᱠᱟᱱᱟ᱾ ᱟᱯᱮ ᱵᱟᱯᱮ ᱵᱟᱲᱟᱭᱟ, ᱦᱩᱰᱤᱧ ᱜᱤᱫᱽᱨᱟᱹ ᱠᱚ ᱩᱱᱠᱩ ᱫᱚ ᱪᱮᱫ ᱦᱚᱪᱚ ᱟᱠᱚᱯᱮ, ᱩᱱᱠᱩ ᱫᱚ ᱟᱨᱟᱢ ᱛᱮᱠᱚ ᱪᱮᱫᱟ ᱦᱟᱸᱜ ᱞᱟᱦᱟ ᱥᱮᱫ, ᱩᱱᱠᱩ ᱞᱟᱹᱜᱤᱫ ᱚᱥᱩᱵᱤᱫᱷᱟ ᱵᱟᱝ ᱦᱩᱭᱩᱜᱼᱟ᱾ ᱥᱮᱬᱟ ᱠᱟᱛᱮ ᱪᱮᱫ ᱫᱚ ᱠᱟᱹᱡ ᱚᱥᱩᱵᱤᱫᱷᱟ ᱢᱮᱱᱟᱜᱼᱟ, ᱚᱱᱟ ᱠᱷᱟᱹᱛᱤᱨ ᱜᱮ ᱱᱚᱣᱟ ᱠᱟᱱᱟ, ᱩᱱᱠᱩ ᱴᱷᱮᱱ ᱱᱚᱣᱟ ᱱᱮᱦᱚᱨ ᱠᱟᱱᱟ ᱡᱮ ᱟᱵᱚᱣᱟᱜ ᱠᱟᱱᱟ, ᱱᱚᱣᱟ ᱫᱚᱵᱚᱱ ᱟᱯᱱᱟᱨ ᱢᱟ᱾ ᱢᱟᱱᱮ ᱥᱟᱱᱟᱢ ᱠᱚᱜᱮ ᱵᱚᱱ ᱟᱯᱱᱟᱨ ᱢᱟ᱾ ᱱᱚᱣᱟ ᱫᱚ ᱢᱤᱫᱴᱟᱝ ᱫᱷᱚᱨᱚᱢ ᱞᱟᱹᱜᱤᱫ ᱫᱚ ᱵᱟᱝ ᱠᱟᱱᱟ, ᱡᱚᱛᱚ ᱫᱷᱚᱨᱚᱢ ᱞᱟᱹᱜᱤᱫ, ᱡᱟᱦᱟᱸᱭ ᱱᱚᱣᱟ ᱠᱚ ᱯᱟᱲᱦᱟᱜᱼᱟ, ᱡᱚᱛᱚ ᱫᱷᱚᱨᱚᱢ ᱞᱟᱹᱜᱤᱫ ᱜᱮ᱾ ᱦᱮᱸ, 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 ᱱᱚᱣᱟ ᱢᱟ ᱫᱷᱚᱨᱚᱢ ᱥᱟᱞᱟᱜ ᱛᱚᱯᱚᱞ ᱡᱤᱱᱤᱥ ᱠᱚᱫᱚ ᱵᱟᱝ ᱠᱟᱱᱟ᱾ ᱡᱮᱢᱚᱱ ᱟᱵᱚ ᱥᱟᱱᱛᱟᱞᱤ ᱡᱟᱦᱟᱸ, ᱫᱤᱠᱩ ᱡᱟᱦᱟᱸ ᱡᱮᱢᱚᱱ ᱦᱤᱱᱫᱤ ᱠᱚᱵᱚᱱ ᱯᱟᱲᱦᱟᱜ ᱠᱟᱱᱟ, ᱵᱟᱝᱞᱟ ᱠᱚᱵᱚᱱ ᱯᱟᱲᱦᱟᱜ, ᱚᱱᱟ ᱢᱟᱛᱚ ᱫᱤᱠᱩ ᱵᱟᱠᱚ ᱢᱟᱱᱟᱣᱮᱫ ᱵᱚᱱᱟ, ᱟᱯᱮ ᱥᱟᱱᱛᱟᱲ ᱠᱟᱱᱟ ᱯᱮ, ᱟᱞᱚᱯᱮ ᱪᱮᱫᱟ, ᱚᱱᱠᱟᱱ ᱠᱟᱛᱷᱟ ᱢᱟᱛᱚ ᱵᱟᱝ ᱠᱟᱱᱟ᱾ ᱱᱚᱣᱟ ᱫᱚ ᱡᱟᱦᱟᱸ ᱟᱵᱚᱨᱮᱱ ᱢᱟ ᱪᱮᱫ ᱜᱮ ᱫᱚᱨᱠᱟᱨ, ᱪᱮᱫᱚᱜ ᱜᱮᱭᱟᱵᱚᱱ, ᱚᱱᱟ ᱪᱷᱟᱰᱟ ᱡᱟᱦᱟᱸᱭ ᱜᱮᱠᱚ ᱪᱮᱫ ᱫᱟᱲᱮᱭᱟᱜᱼᱟ᱾ ᱱᱚᱣᱟ ᱫᱚ ᱢᱤᱫᱴᱟᱝ ᱥᱠᱨᱤᱯᱴ ᱠᱟᱱᱟ, ᱚᱞ ᱞᱟᱹᱜᱤᱫ ᱫᱚ ᱡᱚᱛᱚ ᱦᱚᱲ ᱞᱟᱹᱜᱤᱫ ᱜᱮ᱾ ᱜᱚᱢᱠᱮ, ᱵᱟᱱᱟ ᱦᱚᱲ ᱜᱮ ᱟᱹᱰᱤ ᱟᱹᱰᱤ ᱥᱟᱨᱦᱟᱣ᱾ ᱱᱚᱜᱼᱚᱭ ᱵᱚᱱ ᱧᱮᱞ ᱠᱮᱫ ᱠᱤᱱᱟ, ᱱᱩᱭ ᱫᱚ Head of the Department Santali Panskura, ᱟᱨ ᱱᱩᱠᱤᱱ ᱦᱚᱸ ᱚᱱᱚᱞᱤᱭᱟᱹ, ᱱᱩᱠᱤᱱ ᱫᱚ ᱚᱱᱚᱞᱤᱭᱟᱹ ᱦᱚᱸᱠᱤᱱ ᱠᱟᱱᱟ᱾ ᱞᱟᱦᱟᱨᱮ ᱞᱟᱹᱭ ᱫᱚᱞᱤᱧ ᱦᱩᱲᱟᱹᱜ ᱠᱮᱜᱼᱟ, ᱦᱤᱲᱤᱧ ᱞᱮᱫ ᱛᱟᱦᱮᱸᱫ᱾ ᱟᱹᱰᱤ ᱢᱟᱨᱟᱝ ᱚᱱᱚᱞᱤᱭᱟᱹ ᱠᱟᱱᱟ ᱠᱤᱱ ᱱᱩᱠᱤᱱ ᱫᱚ᱾ ᱜᱟᱭᱟᱱ ᱠᱤᱱ ᱚᱞ ᱛᱟᱦᱮᱸᱫ, ᱜᱟᱭᱟᱱ ᱚᱞ ᱚᱞ ᱛᱮᱜᱮ ᱟᱹᱞᱤᱧ ᱡᱟᱦᱟᱸ ᱴᱷᱮᱱ ᱡᱟᱦᱟᱸ ᱠᱷᱚᱵᱚᱨ ᱢᱮᱱᱟᱜᱼᱟ ᱟᱹᱞᱤᱧ ᱴᱷᱮᱱ, ᱜᱟᱭᱟᱱ ᱚᱞ ᱚᱞ ᱛᱮᱜᱮ ᱱᱚᱣᱟ ᱫᱚᱠᱤᱱ ᱯᱟᱸᱡᱟ ᱧᱟᱢ ᱠᱮᱜᱼᱟ᱾ ᱱᱚᱣᱟ ᱨᱮ ᱩᱱᱠᱤᱱᱟᱜ ᱢᱚᱱᱮ ᱡᱚᱲᱟᱣ ᱮᱱᱟ ᱥᱟᱱᱛᱟᱲᱤ ᱯᱟᱹᱨᱥᱤ ᱨᱮ, ᱟᱨ ᱚᱱᱠᱟ ᱛᱮᱜᱮ ᱩᱱᱠᱤᱱ ᱫᱚ ᱥᱟᱱᱛᱟᱲᱤ ᱠᱚᱞᱮᱡᱽ ᱨᱮᱠᱤᱱ ᱚᱱᱟ ᱠᱤᱱ ᱵᱟᱪᱷᱟᱣ ᱠᱮᱜᱼᱟ᱾ ᱟᱫᱚ ᱚᱱᱠᱟᱛᱮ ᱜᱚᱢᱠᱮ, ᱱᱟᱥᱮᱱᱟᱜ ᱞᱤᱧ ᱞᱟᱹᱭ ᱛᱚᱨᱟ ᱜᱚᱫᱟ ᱱᱚᱣᱟ ᱠᱟᱛᱷᱟ ᱨᱮ, ᱡᱚᱠᱷᱚᱱ ᱵᱚᱱ ᱮᱦᱚᱵ ᱧᱚᱜ ᱜᱚᱫ ᱠᱮᱜᱼᱟ ᱜᱟᱭᱟᱱ ᱨᱮᱭᱟᱜ ᱠᱟᱛᱷᱟ, ᱱᱚᱝᱠᱟ ᱠᱟᱱᱟ, ᱜᱟᱭᱟᱱ ᱫᱚ ᱥᱟᱹᱨᱤᱜᱮ ᱨᱟᱹᱥᱠᱟᱹ ᱨᱮᱭᱟᱜ ᱫᱚ ᱠᱟᱱᱟ ᱜᱮ᱾ ᱟᱨ ᱜᱩᱨᱩ ᱜᱚᱢᱠᱮ ᱦᱚᱸ ᱜᱟᱭᱟᱱ ᱤᱫᱤ ᱠᱟᱛᱮ ᱟᱹᱰᱤ ᱜᱟᱱ ᱯᱨᱚᱪᱟᱨ ᱞᱮᱫ ᱛᱟᱦᱮᱸ ᱠᱟᱱᱟ, ᱚᱞᱪᱤᱠᱤ ᱦᱚᱸ ᱯᱨᱚᱪᱟᱨ ᱞᱮᱫᱼᱟ᱾ ᱟᱨ ᱟᱹᱞᱤᱧᱟᱜ ᱡᱤᱭᱚᱱ ᱨᱮᱦᱚᱸ ᱜᱟᱭᱟᱱ ᱫᱚ ᱟᱹᱰᱤ ᱜᱟᱱᱮ ᱮᱢ ᱟᱠᱟᱫ ᱞᱤᱧᱟ, ᱱᱚᱣᱟ ᱫᱚᱞᱤᱧ ᱢᱮᱱ ᱜᱮᱭᱟ᱾ ᱪᱮᱫᱟᱜ? ᱟᱹᱞᱤᱧ ᱡᱟᱦᱟᱸ ᱡᱟᱭᱜᱟ ᱨᱮ ᱱᱤᱛᱚᱜ ᱞᱤᱧ ᱥᱮᱴᱮᱨ ᱟᱠᱟᱱᱟ, ᱚᱱᱟ ᱫᱚ ᱯᱟᱞᱮ ᱜᱟᱭᱟᱱ ᱨᱮᱭᱟᱜ ᱜᱮ ᱮᱱᱮᱢ ᱠᱟᱱᱟ᱾ ᱟᱹᱞᱤᱧ ᱟᱹᱰᱤ ᱢᱤᱫᱴᱟᱝ ᱨᱟᱹᱥᱠᱟᱹ ᱛᱟᱦᱮᱸ ᱠᱟᱱᱟ ᱡᱮ ᱜᱟᱭᱟᱱ ᱦᱚᱲ ᱠᱚ ᱚᱞᱮᱫ ᱫᱚ ᱪᱮᱫ ᱠᱚᱠᱚ ᱚᱞᱟ, ᱪᱮᱫ ᱞᱮᱠᱟ ᱠᱚ ᱚᱞᱟ, ᱩᱱᱠᱩᱣᱟᱜ ᱦᱚᱸ ᱯᱳᱥᱴᱟᱨ ᱠᱚᱨᱮ ᱧᱩᱛᱩᱢ ᱦᱤᱡᱩᱜ ᱠᱟᱱᱟ, ᱤᱧ ᱦᱚᱧ ᱚᱞᱟ, ᱢᱤᱫᱴᱟᱝ ᱨᱟᱹᱥᱠᱟᱹ ᱛᱟᱦᱮᱱᱟ ᱡᱮ ᱡᱟᱦᱟᱨᱟᱜ ᱢᱤᱢᱤᱫᱴᱟᱝ᱾ ᱟᱫᱚ ᱩᱱ ᱥᱚᱢᱚᱭ ᱢᱤᱫᱴᱟᱝ ᱩᱭᱦᱟᱹᱨ ᱛᱟᱦᱮᱸ ᱠᱟᱱᱟ ᱜᱚᱢᱠᱮ, ᱡᱮ ᱚᱱᱚᱞᱤᱭᱟᱹ ᱡᱩᱫᱤᱢ ᱦᱩᱭᱩᱜᱼᱟ, ᱚᱞ ᱯᱟᱲᱦᱟᱣ ᱫᱚ ᱞᱟᱹᱠᱛᱤ ᱠᱟᱱᱟ᱾ ᱛᱮᱦᱮᱧ 7 ᱠᱞᱟᱥ, 4 ᱠᱞᱟᱥ, 5 ᱠᱞᱟᱥ, 10 ᱠᱞᱟᱥ ᱮᱢ ᱯᱟᱲᱦᱟᱣ ᱟᱠᱟᱱᱟ ᱟᱨ ᱢᱤᱫᱴᱟᱝ ᱯᱩᱛᱷᱤᱢ ᱚᱞ ᱠᱟᱜᱼᱟ, ᱮᱱᱠᱷᱟᱱ ᱫᱤᱥᱚᱢ ᱨᱮ ᱪᱟᱨᱪᱟᱜᱼᱟ ᱛᱚ ᱯᱩᱛᱷᱤ ᱪᱮᱛᱟᱱ ᱨᱮ, ᱚᱱᱚᱞᱤᱭᱟᱹ ᱪᱮᱛᱟᱱ ᱨᱮᱠᱚ ᱪᱟᱨᱪᱟᱭᱟ, ᱚᱱᱚᱞᱤᱭᱟᱹ ᱚᱞᱚᱜ ᱯᱟᱲᱦᱟᱣ ᱠᱚ ᱧᱮᱞᱟ, ᱪᱮᱫ ᱞᱮᱠᱟᱱ ᱠᱳᱣᱟᱞᱤᱯᱷᱟᱭᱤᱰ ᱦᱚᱲ ᱠᱟᱱᱟ, ᱚᱞ ᱟᱠᱟᱫ ᱡᱟᱦᱟᱸ ᱵᱮᱥ ᱠᱚ ᱨᱮᱦᱚᱸ ᱟᱨ ᱵᱟᱹᱲᱤᱡ ᱠᱚ ᱨᱮᱦᱚᱸ ᱠᱚ ᱪᱟᱨᱪᱟᱭ ᱜᱮᱭᱟ᱾ ᱟᱫᱚ ᱩᱱ ᱥᱚᱢᱚᱭ ᱟᱹᱞᱤᱧᱟᱜ ᱩᱭᱦᱟᱹᱨ ᱛᱟᱦᱮᱸ ᱠᱟᱱᱟ, ᱵᱟᱝᱜᱮ, ᱨᱮᱸᱜᱮᱡ ᱛᱮᱛᱟᱝ ᱢᱮᱱᱟᱜ ᱨᱮᱦᱚᱸ ᱚᱞᱚᱜ ᱫᱚ ᱛᱤᱧ ᱦᱩᱭᱩᱜ ᱜᱮᱭᱟ, ᱚᱱᱚᱞᱤᱭᱟᱹᱧ ᱦᱩᱭᱩᱜ ᱠᱷᱟᱱ᱾ ᱟᱨ ᱱᱚᱣᱟ ᱛᱮᱦᱮᱧ ᱤᱧᱟᱹᱜ ᱱᱚᱣᱟ ᱡᱟᱭᱜᱟ ᱨᱮ ᱥᱮᱴᱮᱨ ᱠᱟᱹᱫᱤᱧᱟ ᱡᱮ ᱤᱧ ᱦᱚᱸ ᱯᱤᱡᱤ ᱦᱩᱭᱩᱜᱼᱟ, ᱮᱢ ᱮ ᱦᱩᱭᱩᱜᱼᱟ, ᱨᱮᱸᱜᱮᱡ ᱛᱮᱛᱟᱝ᱾ ᱟᱹᱞᱤᱧᱟᱜ ᱞᱟᱭᱤᱯᱷ ᱨᱮ ᱱᱩᱱᱟᱹᱜ ᱞᱤᱧ ᱥᱟᱯᱷᱟᱨ ᱟᱠᱟᱫᱼᱟ ᱡᱮ ᱟᱹᱞᱤᱧ ᱱᱟᱞᱦᱟ ᱛᱩᱢᱟᱹᱞ ᱠᱟᱛᱮ ᱯᱤᱡᱤ ᱞᱤᱧ ᱠᱚᱨᱟᱣ ᱟᱠᱟᱫᱼᱟ᱾ ᱟᱹᱞᱤᱧ ᱯᱤᱡᱤ ᱡᱟᱦᱟᱸ ᱨᱮᱞᱤᱧ ᱠᱚᱨᱟᱣᱮᱫ ᱛᱟᱦᱮᱸ ᱠᱟᱱᱟ ᱨᱟᱸᱪᱤ ᱤᱭᱩᱱᱤᱵᱷᱟᱨᱥᱤᱴᱤ ᱨᱮ, ᱚᱲᱟᱜ ᱞᱤᱧ ᱦᱤᱡᱩᱜᱼᱟ, ᱢᱤᱫ ᱥᱚᱯᱛᱟ ᱞᱤᱧ ᱠᱟᱹᱢᱤᱭᱟ, ᱢᱤᱫ ᱥᱚᱯᱛᱟ ᱤᱫᱤ ᱠᱟᱛᱮ ᱚᱱᱟ ᱴᱟᱠᱟ ᱤᱫᱤ ᱠᱟᱛᱮ ᱞᱤᱧ ᱪᱟᱞᱟᱜᱼᱟ, ᱦᱳᱥᱴᱮᱞ ᱞᱤᱧ ᱛᱟᱦᱮᱱᱟ, ᱚᱱᱟ ᱞᱤᱧ ᱠᱷᱚᱨᱪᱟᱭᱟ, ᱟᱨᱚ ᱞᱤᱧ ᱦᱤᱡᱩᱜᱼᱟ, ᱪᱟᱵᱟ ᱞᱮᱱᱠᱷᱟᱱ ᱟᱨᱚ ᱱᱚᱝᱠᱟ ᱠᱟᱛᱮ ᱟᱹᱞᱤᱧ ᱢᱤᱫᱴᱟᱝ ᱜᱟᱭᱟᱱ ᱱᱩᱱᱟᱹᱜ ᱩᱛᱥᱟᱦᱚ ᱮᱢᱟᱫ ᱞᱤᱧᱟ, ᱢᱤᱫᱴᱟᱝ ᱩᱫᱽᱜᱟᱹᱣ ᱠᱮᱫ ᱞᱤᱧᱟ ᱡᱮ ᱚᱱᱚᱞᱤᱭᱟᱹ ᱦᱩᱭᱩᱜ ᱠᱷᱟᱱ ᱚᱞ ᱯᱟᱲᱦᱟᱣ ᱦᱩᱭᱩᱜᱼᱟ᱾ ᱡᱟᱠ, ᱚᱱᱟ ᱟᱹᱰᱤ ᱞᱤᱧ ᱥᱟᱨᱦᱟᱣᱟ᱾ ᱟᱹᱵᱤᱱ ᱦᱚᱸ ᱨᱟᱸᱪᱤ ᱤᱭᱩᱱᱤᱵᱷᱟᱨᱥᱤᱴᱤ ᱠᱷᱚᱱ? ᱟᱹᱞᱤᱧ ᱦᱚᱸ ᱨᱟᱸᱪᱤ ᱤᱭᱩᱱᱤᱵᱷᱟᱨᱥᱤᱴᱤ᱾ ᱟᱪᱪᱷᱟ, ᱟᱪᱪᱷᱟ᱾ ᱮᱱᱠᱷᱟᱱ ᱱᱤᱛᱚᱜ ᱫᱷᱟᱹᱵᱤᱡ ᱛᱮ ᱜᱟᱭᱟᱱ ᱛᱤᱱᱟᱹᱜ ᱵᱤᱱ ᱚᱞ ᱟᱠᱟᱫᱟ? ᱦᱮᱸ, ᱜᱟᱭᱟᱱ ᱚᱱᱠᱟ ᱫᱚ ᱱᱤᱛᱚᱜ ᱦᱟᱹᱨᱤᱡ ᱛᱮ 30ᱴᱤ ᱜᱟᱱ ᱯᱟᱥᱟᱯᱟᱥᱤ ᱦᱩᱭᱩᱜᱼᱟ᱾ 30ᱴᱤ ᱜᱟᱱ ᱵᱤᱱ ᱚᱞ ᱟᱠᱟᱫᱟ? ᱦᱮᱸ, ᱦᱮᱸ, ᱦᱮᱸ᱾ ᱟᱪᱪᱷᱟ, ᱚᱱᱟ ᱠᱚᱫᱚ ᱩᱪᱷᱟᱹᱱ ᱟᱠᱟᱱᱟ, ᱡᱟᱦᱟᱸ ᱥᱴᱮᱡᱽ ᱠᱚᱨᱮ ᱯᱨᱳᱜᱨᱟᱢ ᱦᱩᱭ ᱟᱠᱟᱱᱟ? ᱦᱮᱸ, ᱥᱴᱮᱡᱽ ᱠᱚᱨᱮ ᱫᱚ ᱯᱨᱟᱭ ᱜᱚᱴᱟ ᱜᱮ ᱦᱩᱭ ᱟᱠᱟᱱᱟ᱾ ᱟᱹᱞᱤᱧ ᱞᱟᱹᱭᱟ ᱡᱮᱢᱚᱱ ᱡᱷᱟᱲᱠᱷᱚᱸᱰ, ᱡᱟᱦᱟᱸ ᱵᱤᱦᱟᱨ ᱠᱚ ᱛᱟᱦᱮᱸ ᱠᱟᱱᱟ, ᱱᱚᱣᱟ ᱡᱟᱭᱜᱟ ᱠᱚᱦᱚᱸ, ᱳᱭᱮᱥᱴ ᱵᱮᱝᱜᱚᱞ ᱠᱚ, ᱩᱲᱤᱥᱥᱟ ᱠᱚ, ᱯᱨᱟᱭ ᱜᱚᱴᱟ ᱡᱟᱭᱜᱟ ᱜᱮᱞᱤᱧ ᱥᱴᱮᱡᱽ ᱟᱠᱟᱫᱼᱟ᱾ ᱟᱪᱪᱷᱟ ᱜᱚᱢᱠᱮ, ᱛᱮᱦᱮᱧ ᱫᱚ ᱤᱱᱠᱟᱹ ᱜᱮ, ᱟᱹᱰᱤ ᱟᱹᱰᱤ ᱥᱟᱨᱦᱟᱣ᱾ ᱮᱱᱠᱷᱟᱱ ᱱᱚᱣᱟ ᱫᱮᱥ ᱫᱤᱥᱚᱢ ᱱᱤᱭᱩᱡᱽ ᱯᱟᱦᱴᱟ ᱠᱷᱚᱱ, ᱤᱧ ᱯᱟᱦᱴᱟ ᱠᱷᱚᱱ, ᱱᱚᱣᱟ ᱵᱷᱟᱜᱟᱵᱟᱸᱫᱤ ᱠᱷᱚᱱ ᱤᱧ ᱫᱷᱚᱱᱚᱱᱡᱚᱭ ᱥᱚᱨᱮᱱ ᱟᱨ ᱠᱮᱢᱨᱟᱢᱮᱱ ᱵᱷᱤᱢᱥᱮᱱ ᱥᱚᱨᱮᱱ ᱯᱟᱦᱴᱟ ᱠᱷᱚᱱ ᱥᱟᱱᱟᱢ ᱠᱚᱜᱮ ᱞᱟᱥᱟᱬᱦᱮᱫ ᱡᱚᱦᱟᱨ᱾ ᱡᱚᱦᱟᱨ᱾ ᱡᱚᱦᱟᱨ᱾